ᱦᱮᱞᱳ ᱯᱷᱨᱮᱱᱰ, ᱥᱟᱱᱟᱢ ᱠᱚᱜᱮ ᱡᱚᱦᱟᱨ᱾ ᱟᱨ ᱢᱤᱫ ᱫᱷᱟᱣ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱦᱮᱡ ᱟᱠᱟᱱᱟ ᱱᱚᱣᱟ ᱴᱨᱮᱱᱰᱥ ᱯᱷᱩᱴᱣᱮᱭᱟᱨ ᱨᱮ᱾ ᱟᱨ ᱱᱚᱰᱮ ᱟᱹᱰᱤ ᱦᱟᱨᱯᱟ ᱱᱤᱛᱚᱜ ᱱᱟᱦᱟᱜ ᱡᱚᱛᱟ ᱞᱮ ᱧᱮᱞᱮᱜᱼᱟ᱾ ᱛᱚ ᱵᱟᱨ ᱦᱚᱲ ᱠᱤᱱ ᱠᱩᱥᱤᱭᱟᱜ ᱠᱟᱱᱟ, ᱱᱚᱣᱟ ᱦᱟᱸᱜ ᱤᱫᱤᱭᱟᱞᱮ᱾ ᱟᱨ ᱛᱟᱨᱯᱚᱨᱮ ᱪᱟᱞᱟᱜ ᱟᱞᱮ ᱱᱟᱦᱟᱜ ᱟᱨᱦᱚᱸ ᱚᱠᱟ ᱚᱠᱟ ᱥᱮᱫ ᱱᱟᱦᱟᱜ ᱞᱮ ᱪᱟᱞᱟᱜᱼᱟ᱾ ᱛᱚ ᱢᱟᱲᱟᱝ ᱥᱮᱫ ᱵᱞᱚᱜ ᱨᱮ ᱛᱟᱵᱚᱱ ᱛᱟᱦᱮᱱ ᱠᱟᱱᱟ᱾ ᱟᱨ ᱱᱚᱛᱮ ᱨᱮ ᱵᱤᱴᱤ ᱢᱳᱵᱟᱭᱤᱞ ᱧᱮᱞ ᱠᱟᱱᱟ, ᱵᱟᱝᱠᱷᱟᱱ ᱱᱤᱛᱚᱜ ᱫᱚ ᱱᱚᱣᱟ ᱫᱚᱠᱟᱱ ᱨᱮ ᱜᱚᱴᱟ ᱦᱩᱱᱟᱹᱝ ᱫᱟᱹᱲ ᱟᱹᱪᱩᱨ ᱦᱩᱭ ᱠᱮᱭᱟ ᱦᱩᱱᱟᱹᱝ ᱜᱚᱴᱟ᱾ ᱛᱚ ᱪᱚᱞᱚ ᱧᱮᱞ ᱯᱮ ᱱᱟᱦᱟᱜ ᱢᱟᱲᱟᱝ ᱥᱮᱫ ᱵᱞᱚᱜ᱾ ᱛᱚ ᱛᱮᱦᱮᱧ ᱱᱟᱦᱟᱜ 9 ᱥᱮᱯᱴᱮᱢᱵᱚᱨ ᱠᱟᱱᱟ ᱱᱟᱦᱟᱜ, ᱟᱨ ᱛᱮᱦᱮᱧ ᱫᱚ ᱥᱮᱴᱟᱨᱰᱮ ᱠᱟᱱᱟ ᱱᱟᱦᱟᱜ, ᱟᱨ ᱱᱚᱣᱟ ᱟᱞᱮ ᱠᱚᱞᱚᱱᱤ ᱨᱮ ᱛᱮᱦᱮᱧ ᱥᱯᱳᱨᱴᱥ ᱛᱟᱦᱮᱸ ᱠᱟᱱᱟ, ᱟᱨ ᱡᱟᱦᱟᱸ ᱫᱚ ᱢᱚᱦᱤᱞᱟ ᱠᱚᱣᱟᱜ, ᱢᱟᱱᱮ ᱠᱩᱲᱤ ᱠᱚᱣᱟᱜ ᱫᱟᱹᱲ, ᱚᱠᱚᱭ ᱢᱟᱱᱮ ᱫᱟᱹᱲ ᱤᱧ ᱢᱮᱱᱟ, ᱥᱚᱨᱤ, ᱡᱟᱦᱟᱸᱭ ᱛᱟᱲᱟᱢ ᱫᱟᱲᱮᱭᱟᱜ, ᱡᱟᱦᱟᱸᱭ ᱥᱯᱤᱰ ᱛᱮ ᱛᱟᱲᱟᱢ ᱫᱟᱲᱮᱭᱟᱜᱼᱟ, ᱚᱱᱟ ᱯᱨᱳᱜᱨᱟᱢ ᱛᱟᱦᱮᱸ ᱠᱟᱱᱟ ᱛᱮᱦᱮᱧ᱾ ᱢᱟᱱᱮ ᱥᱯᱤᱰ ᱣᱟᱠᱤᱝ ᱫᱚᱦᱚ ᱞᱮᱫᱼᱟ ᱠᱚ ᱛᱟᱦᱮᱸᱫ, ᱥᱯᱤᱰ ᱣᱟᱠᱤᱝ ᱡᱮ ᱞᱚᱜᱚᱱ ᱞᱚᱜᱚᱱᱮ ᱛᱟᱲᱟᱢ ᱫᱟᱲᱮᱭᱟᱜᱼᱟ᱾ ᱛᱚ ᱚᱱᱟ ᱛᱟᱦᱮᱸ ᱠᱟᱱᱟ ᱛᱮᱦᱮᱧ, ᱟᱨ ᱠᱚᱲᱟ ᱠᱚᱣᱟᱜ ᱠᱩᱲᱤ ᱠᱚᱣᱟᱜ ᱵᱟᱱᱟᱨ ᱛᱟᱦᱮᱸ ᱠᱟᱱᱟ ᱛᱟᱦᱮᱸ ᱫᱚ᱾ ᱛᱚ ᱟᱹᱞᱤᱧ ᱯᱟᱨᱴᱤᱥᱤᱯᱮᱴ ᱤᱫᱤ ᱞᱮᱫᱼᱟ ᱞᱤᱧ ᱛᱟᱦᱮᱸ ᱫᱚ᱾ ᱛᱚ ᱟᱹᱞᱤᱧ ᱤᱧ ᱰᱮᱞᱤ ᱰᱮᱞᱤ ᱡᱩᱫᱤ ᱦᱩᱱᱟᱹᱝ ᱛᱟᱲᱟᱢ ᱦᱩᱭ ᱠᱚᱜ ᱠᱷᱟᱱ, ᱯᱨᱮᱠᱴᱤᱥ ᱦᱩᱭ ᱠᱚᱜᱼᱟ ᱦᱩᱱᱟᱹᱝ᱾ ᱟᱨ ᱤᱧ ᱢᱟ ᱠᱮᱵᱮ ᱠᱮᱵᱮᱧ ᱦᱤᱡᱩᱜᱼᱟ ᱱᱚᱝᱠᱟ ᱛᱟᱲᱟᱢ᱾ ᱛᱚ ᱛᱷᱟᱨᱰ ᱨᱤᱧ ᱛᱟᱦᱮᱸᱭᱮᱱᱟ᱾ ᱛᱚ ᱪᱮᱫ ᱦᱚᱸ ᱵᱟᱝ ᱠᱟᱱᱟ᱾ ᱟᱨ ᱱᱚᱰᱮ ᱠᱚᱞᱚᱱᱤ ᱨᱮᱱ ᱜᱮ ᱟᱨᱦᱚᱸ ᱵᱟᱨ ᱦᱚᱲ ᱯᱷᱟᱥᱴ ᱥᱮᱠᱮᱱᱰ ᱤᱫᱤ ᱟᱠᱟᱫ ᱠᱤᱱ ᱟᱨ ᱟᱹᱞᱤᱧ ᱛᱷᱟᱨᱰ ᱟᱠᱟᱱᱟᱞᱤᱧ᱾ ᱛᱚ ᱪᱚᱞᱚ ᱧᱮᱞ ᱯᱮ ᱪᱮᱫ ᱞᱮᱠᱟ ᱛᱟᱲᱟᱢ ᱠᱮᱜᱼᱟ ᱞᱮ᱾ ᱟᱨ ᱠᱚᱲᱟ ᱠᱚᱣᱟᱜ ᱦᱚᱸᱧ ᱫᱮᱠᱷᱟᱣ ᱟᱯᱮᱭᱟ ᱱᱟᱦᱟᱜ, ᱠᱚᱲᱟ ᱠᱚᱣᱟᱜ ᱨᱮ ᱚᱠᱚᱭ ᱱᱟᱦᱟᱜ ᱯᱷᱟᱥᱴ ᱟᱠᱟᱱᱟᱭ, ᱚᱠᱚᱭ ᱱᱟᱦᱟᱜ ᱥᱮᱠᱮᱱᱰ ᱟᱠᱟᱱᱟᱭ, ᱚᱱᱟᱧ ᱫᱮᱠᱷᱟᱣ ᱟᱯᱮᱭᱟ᱾ ᱛᱚ ᱪᱚᱞᱚ ᱵᱷᱤᱰᱤᱭᱳ ᱛᱟᱵᱚᱱ ᱧᱮᱞ ᱯᱮ ᱢᱟᱲᱟᱝ ᱥᱮᱫ᱾ ᱱᱤᱛᱚᱝ ᱯᱚᱲᱤᱭᱟ ᱞᱤᱧ ᱦᱮᱡ ᱥᱮᱴᱮᱨᱮᱱᱟ᱾ ᱱᱚᱰᱮ ᱧᱮᱞ ᱫᱟᱲᱮᱭᱟᱠᱚ ᱠᱟᱱᱟ ᱯᱮ, ᱱᱚᱰᱮ ᱭᱳᱜᱟ ᱪᱟᱹᱞᱩ ᱟᱠᱟᱱᱟ ᱱᱤᱛᱚᱝ᱾ ᱟᱨ ᱱᱚᱣᱟ ᱠᱚᱞᱚᱱᱤ ᱨᱮᱱ ᱡᱚᱛᱚ ᱠᱚ ᱭᱳᱜᱟ ᱠᱚ ᱱᱚᱰᱮ ᱠᱚ ᱦᱤᱡᱩᱜᱼᱟ᱾ ᱟᱨ ᱡᱟᱦᱟᱸᱭ ᱜᱮ ᱭᱳᱜᱟ ᱥᱟᱱᱟ ᱠᱚᱣᱟ, ᱱᱚᱰᱮ 5ᱴᱟ ᱠᱷᱚᱱ ᱥᱴᱟᱨᱴᱚᱜᱼᱟ᱾ ମୁଁ ଭିଡ଼ିଓ କରି କରି ଯିବି ବା। ଏ ଗାଡ଼ିଟା ସାଇଡ୍ କରିଦେଲେ। ଦୌଡ଼ୁଛନ୍ତି ସେମାନେ ଆଗରେ। ଦୌଡ଼ୁଛନ୍ତି, ଦୌଡ଼ୁଛନ୍ତି। ᱪᱟᱵᱟ ᱠᱮᱜᱼᱟ ᱞᱮ, ᱢᱟᱱᱮ ᱛᱟᱲᱟᱢ ᱪᱟᱵᱟ ᱠᱮᱜᱼᱟ ᱞᱮ᱾ ᱟᱨ ᱱᱤᱛᱚᱝ ᱠᱷᱟᱹᱞᱤ ᱨᱮᱥᱴ ᱤᱫᱤᱭᱮ ᱠᱟᱱᱟ, ᱫᱟᱜ ᱠᱚ ᱧᱩ ᱦᱩᱭᱩᱜ ᱠᱟᱱᱟ᱾ ᱚᱱᱟᱛᱮ ᱡᱚᱛᱚ ᱯᱟᱨᱴᱤᱥᱤᱯᱮᱴ ᱞᱮᱫᱼᱟ ᱞᱮ ᱛᱟᱦᱮᱸ ᱫᱚ, ᱱᱚᱛᱮ ᱡᱟᱦᱟᱸ ᱢᱮᱱᱟᱜ ᱠᱚᱣᱟ ᱡᱚᱛᱚ᱾ ᱟᱨ ᱱᱤᱛᱚᱝ ᱠᱚᱲᱟ ᱠᱚᱣᱟᱜ ᱱᱟᱦᱟᱜ ᱱᱤᱛᱚᱝ ᱱᱟᱦᱟᱜ ᱢᱮᱱᱟᱜᱼᱟ ᱛᱟᱲᱟᱢ᱾ ᱟᱨ ᱱᱤᱛᱚᱝ ᱛᱟᱲᱟᱢ ᱱᱟᱦᱟᱜ ᱠᱚ ᱱᱩᱠᱩ, ᱚᱠᱚᱭ ᱱᱟᱦᱟᱜ ᱯᱷᱟᱥᱴ ᱥᱮᱠᱮᱱᱰᱚᱜᱼᱟ ᱠᱚ, ᱫᱮᱠᱷᱟᱣ ᱟᱯᱮᱭᱟ ᱱᱟᱦᱟᱜ ᱤᱧ᱾ ᱦᱟᱱᱛᱮ ᱠᱷᱚᱱ ᱠᱚ ᱦᱤᱡᱩᱜ ᱠᱟᱱᱟ, ᱧᱮᱞ ᱫᱟᱲᱮ ᱠᱚ ᱠᱟᱱᱟ ᱯᱮ᱾ ᱠᱚᱲᱟ ᱜᱨᱩᱯ ᱱᱟᱦᱟᱜ ᱱᱩᱭ ᱯᱷᱟᱥᱴ ᱟᱠᱟᱱᱟᱭ, ᱧᱮᱞ ᱫᱟᱲᱮ ᱠᱟᱱᱟ ᱯᱮ᱾ ᱠᱚᱲᱟ ᱜᱨᱩᱯ ᱫᱚᱠᱚ ᱠᱚᱢ ᱜᱮᱭᱟ, ᱟᱞᱮ ᱠᱩᱲᱤ ᱜᱨᱩᱯ ᱨᱮ ᱰᱷᱮᱨ ᱞᱮᱱᱟ ᱠᱚ ᱛᱟᱦᱮᱸᱫ, ᱰᱷᱮᱨ ᱞᱮ ᱪᱟᱞᱟᱣ ᱞᱮᱱᱟ᱾ ᱟᱨ ᱱᱩᱭ ᱫᱚ ᱛᱷᱟᱨᱰ, ᱱᱩᱠᱤᱱ ᱫᱚ ᱛᱷᱟᱨᱰ᱾ ᱟᱨ ᱱᱩᱠᱤᱱ ᱠᱮᱢᱨᱟ ᱢᱮᱱ ᱧᱮᱞ ᱫᱟᱲᱮᱭᱟᱠᱤᱱ ᱠᱟᱱᱟ ᱯᱮ᱾ ᱱᱚᱰᱮ ᱪᱟ ᱮᱢ ᱦᱩᱭᱩᱜ, ᱪᱟ ᱱᱟᱦᱟᱜ ᱠᱚ ᱮᱢᱟ ᱞᱮ ᱞᱟᱹᱜᱤᱫ, ᱛᱚ ᱱᱚᱰᱮ ᱦᱟᱹᱴᱤᱧ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ ᱪᱟ ᱱᱚᱛᱮ ᱢᱮᱱᱟᱜᱼᱟ᱾ ଏ ବାପୁ, ବାପୁ, ଏତେ ଭର୍ତ୍ତି କରି ଆଣିଲ କ'ଣ? ଏତେ ଅଣିଆ ପଡୁଛି। ᱪᱚᱠᱞᱮᱴ ᱦᱟᱹᱴᱤᱧ ᱦᱩᱭᱩᱜ ᱠᱟᱱᱟ ᱱᱚᱰᱮ᱾ ᱪᱚᱠᱞᱮᱴ᱾ ଆସ, ଚା ପିଇବ ହେଲେ। ଆସ। ହଁ, ବାସ୍, ବାସ୍। ମୋ ହାତର ବଳ ମୋ। ମ୍ୟାଡ଼ାମ। ଆସ, ନିଅ, ଚା ନିଅ। ଏନର୍ଜି ଆସିବ ଟିକେ ଚା ପିଇକି। ᱛᱚ ᱜᱚᱨᱚᱢ ᱨᱮᱜᱮ ᱯᱤᱭᱮ᱾ ᱟᱨ ᱱᱤᱛᱚᱜ ᱱᱟᱦᱟᱜ ᱚᱸᱰᱮ ᱯᱚᱲᱤᱭᱟ ᱠᱷᱚᱱᱟᱜ ᱦᱮᱡ ᱦᱩᱭᱱᱟ ᱱᱟᱦᱟᱜ, ᱟᱨ ᱱᱤᱛᱚᱝ ᱵᱨᱮᱠᱯᱷᱟᱥᱴ ᱥᱴᱟᱨᱴ ᱦᱩᱭᱩᱜ ᱠᱟᱱᱟ ᱱᱟᱦᱟᱜ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱵᱨᱮᱠᱯᱷᱟᱥᱴ ᱨᱮ ᱛᱮᱦᱮᱧ ᱤᱫᱤ ᱟᱠᱟᱫᱼᱟ ᱱᱟᱦᱟᱜ ᱞᱤᱧ, ᱯᱳᱦᱟ ᱞᱤᱧ ᱵᱮᱱᱟᱣᱮᱫᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱯᱩᱨᱟᱹ ᱱᱤᱛᱚᱝ ᱪᱟᱹᱞᱩ ᱟᱠᱟᱱᱟ ᱱᱟᱦᱟᱜ, ᱟᱨ ᱠᱟᱹᱡ ᱠᱷᱟᱱ ᱦᱩᱭ ᱪᱟᱵᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱡᱚᱢ ᱠᱟᱛᱮ ᱱᱟᱦᱟᱜ ᱴᱮᱥᱴ ᱞᱟᱹᱭ ᱟᱯᱮᱭᱟᱹᱧ ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱯᱟᱥᱴᱟ ᱨᱮ ᱟᱹᱞᱤᱧ ᱢᱚᱴᱚᱨ ᱞᱤᱧ ᱵᱚᱥᱟᱣ ᱠᱟᱜᱼᱟ᱾ ᱱᱚᱜᱼᱚᱭ ᱛᱚᱨᱟ ᱦᱮᱰᱮᱡᱚᱜ ᱠᱟᱱᱟ, ᱱᱚᱣᱟ ᱦᱚᱸ ᱦᱩᱭ ᱤᱫᱤᱜ ᱠᱟᱱᱟ ᱱᱟᱦᱟᱜ᱾ ᱟᱨ ᱛᱮᱦᱮᱧ ᱫᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱯᱳᱦᱟ ᱟᱨ ᱱᱚᱣᱟ ᱢᱚᱴᱚᱨ ᱥᱟᱞᱟᱜ ᱜᱮ ᱛᱮᱦᱮᱧ ᱫᱚ ᱱᱟᱦᱟᱜ ᱡᱚᱢ ᱦᱩᱭᱩᱜᱼᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱟᱹᱰᱤ ᱱᱟᱯᱟᱭ ᱵᱮᱱᱟᱣ ᱞᱮᱫ ᱟᱹᱧ ᱛᱟᱦᱮᱸᱫ, ᱯᱷᱟᱥᱴ ᱴᱟᱭᱤᱢ ᱱᱚᱝᱠᱟᱧ ᱵᱮᱱᱟᱣ ᱟᱠᱟᱫᱼᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱤᱛᱚᱝ ᱵᱮᱱᱟᱣ ᱦᱩᱭᱩᱜ ᱠᱟᱱᱟ ᱱᱟᱦᱟᱜ ᱞᱚᱧᱪ ᱡᱟᱠᱷᱟᱨ᱾ ᱱᱚᱣᱟ ᱵᱮᱱᱟᱣ ᱟᱠᱟᱫ ᱞᱤᱧ ᱵᱷᱩᱱᱰᱤ ᱵᱷᱟᱡᱟ, ᱟᱨ ᱱᱚᱛᱮ ᱨᱮ ᱟᱹᱞᱩ ᱧᱮᱞ ᱫᱟᱲᱮᱭᱟᱜ ᱠᱟᱱᱟ ᱯᱮ, ᱵᱷᱮᱜᱟᱨ ᱵᱷᱮᱜᱟᱨᱤᱧ ᱵᱮᱱᱟᱣ ᱟᱠᱟᱫᱼᱟ, ᱢᱤᱫᱴᱷᱮᱱ ᱫᱚ ᱵᱟᱝᱟ᱾ ᱟᱨ ᱚᱱᱟ ᱛᱟᱭᱚᱢ ᱛᱮ ᱟᱞᱮ ᱞᱮ ᱚᱰᱚᱠ ᱮᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱜᱟᱹᱰᱤ ᱯᱚᱢᱪᱚᱨ ᱟᱠᱟᱱᱟ ᱛᱟᱞᱮ᱾ ᱛᱚ ᱱᱚᱰᱮ ᱠᱟᱹᱴᱤᱡ ᱯᱚᱢᱪᱚᱨ ᱞᱮ ᱥᱟᱡᱟᱣ ᱦᱚᱪᱚᱭᱮᱫᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱦᱟᱡᱵᱮᱱᱰ ᱛᱟᱹᱠᱤᱱ ᱱᱚᱜᱼᱚᱭ ᱱᱚᱣᱟ ᱠᱤᱱ ᱫᱮᱠᱷᱟᱣᱟᱹᱧ ᱠᱟᱱᱟ, ᱱᱚᱜᱼᱚᱭ ᱱᱚᱣᱟ ᱥᱟᱢᱵᱟᱣ ᱞᱮᱱᱟ ᱛᱟᱦᱮᱱ ᱵᱷᱤᱛᱨᱤ ᱨᱮ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱩᱱᱟᱹᱜ ᱢᱟᱨᱟᱝᱟᱜ ᱠᱷᱤᱴᱤ ᱠᱟᱱᱟ ᱱᱚᱣᱟ ᱫᱚ, ᱠᱷᱤᱴᱤ᱾ ᱟᱨ ᱟᱹᱰᱤ ᱫᱤᱱ ᱠᱷᱚᱱᱟᱜ ᱜᱮ ᱱᱚᱝᱠᱟ ᱜᱮ ᱛᱟᱦᱮᱸᱫ, ᱵᱟᱹᱭ ᱵᱟᱹᱭ ᱛᱮ ᱚᱰᱚᱠᱚᱜ ᱠᱟᱱᱟ ᱛᱟᱦᱮᱸᱫ ᱦᱟᱣᱟ᱾ ᱛᱚ ᱦᱟᱡᱵᱮᱱᱰ ᱛᱟᱹᱠᱤᱱ ᱠᱤᱱ ᱢᱮᱱᱮᱫᱼᱟ, ᱱᱚᱝᱠᱟ ᱜᱮ ᱪᱮᱫ ᱵᱟᱞᱮ ᱫᱚ ᱦᱟᱣᱟ ᱚᱰᱚᱠᱚᱜ ᱠᱟᱱᱟ᱾ ᱛᱟᱨᱯᱚᱨᱮ ᱟᱹᱰᱤ ᱫᱤᱱ ᱯᱚᱨᱮ ᱱᱚᱜᱼᱚᱭ ᱧᱮᱞ ᱠᱮᱜᱼᱟ ᱞᱮ ᱡᱮ ᱱᱚᱜᱼᱚᱭ ᱱᱚᱝᱠᱟᱱᱟᱜ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱣᱟ ᱠᱷᱤᱱᱴᱤ ᱩᱱᱟᱹᱜ ᱢᱟᱨᱟᱝ ᱟᱜ ᱥᱟᱸᱵᱟᱣ ᱟᱠᱟᱱᱟ ᱛᱟᱦᱮᱸᱫ ᱚᱸᱰᱮ᱾ ᱛᱚ ᱥᱚᱵᱚᱫᱤᱱ ᱚᱱᱟ ᱠᱷᱟᱹᱛᱤᱨ ᱠᱟᱹᱴᱤᱡ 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 ᱚᱰᱚᱠ ᱚᱰᱚᱠ ᱛᱮ ᱯᱚᱢᱯᱪᱚᱨ, ᱢᱟᱱᱮ ᱯᱚᱢᱯ ᱛᱟᱦᱮᱸᱫ ᱪᱟᱵᱟ ᱠᱟᱱᱟ ᱛᱟᱦᱮᱸᱫ ᱫᱚ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱱᱤᱛᱚᱜ ᱥᱟᱡᱟᱣ ᱦᱩᱭᱮᱱᱟ ᱯᱚᱢᱯᱪᱚᱨ᱾ ᱟᱨ ᱱᱤᱛᱚᱜ ᱱᱟᱦᱟᱜ ᱪᱟᱞᱟᱜ ᱟᱞᱮ ᱱᱟᱦᱟᱜ᱾ ᱟᱨ ᱚᱸᱰᱮ ᱤᱧ ᱠᱷᱚᱱ ᱦᱩᱰᱤᱧ ᱵᱤᱴᱤᱭᱟᱜ ᱰᱨᱮᱥ ᱮᱢ ᱦᱩᱭ ᱟᱠᱟᱱᱟ ᱱᱟᱦᱟᱜ, ᱠᱚᱞᱮᱡᱽ ᱰᱨᱮᱥ, ᱛᱚ ᱚᱸᱰᱮ ᱠᱷᱚᱱ ᱞᱮ ᱟᱹᱜᱩᱭᱟ᱾ ᱟᱨ ᱤᱧᱟᱹᱜ ᱢᱤᱫᱴᱟᱝ ᱥᱟᱹᱲᱤ ᱚᱸᱰᱮ ᱱᱟᱦᱟᱜ ᱞᱮ ᱮᱢ ᱛᱚᱨᱟ ᱠᱟᱜᱼᱟ ᱱᱟᱦᱟᱜ, ᱟᱨ ᱰᱨᱮᱥ ᱞᱮ ᱟᱹᱜᱩ ᱛᱚᱨᱟᱭᱟ ᱛᱟᱭ᱾ ᱟᱥᱚ᱾ ଏ ମା, ଡଗ୍ କେମିତି କାନ୍ଦନ୍ତି? ଭୂ, ଏଇଟା, ନିହାତି ᱪᱟᱞᱟᱜ ᱠᱟᱱᱟᱭ᱾ ᱰᱚᱜᱽ ᱪᱮᱫ ᱞᱮᱠᱟ ᱠᱚ ᱨᱟᱜᱟ? ᱱᱚᱰᱮ ᱥᱤᱠᱲᱤᱡ ᱠᱚ ᱜᱮᱨ ᱠᱮᱫᱮᱭᱟ, ᱱᱚᱜᱼᱚ ᱱᱚᱰᱮ ᱯᱷᱩᱞᱟᱹᱣ ᱮᱱᱟ ᱛᱟᱭ ᱵᱮᱵᱤᱭᱟᱜ᱾ ᱱᱚᱜᱼᱚᱭ ᱛᱟᱨᱟ ᱱᱚᱜᱼᱚ ᱱᱚᱰᱮ ᱜᱮᱨ ᱠᱮᱫᱮᱭᱟ ᱠᱚ ᱵᱮᱵᱤ ᱜᱮ᱾ ᱥᱤᱠᱲᱤᱡ ᱱᱤᱛᱚᱜ ᱪᱮᱫ ᱛᱤ ᱨᱮᱠᱚ ᱜᱮᱨ ᱠᱮᱫᱮᱭᱟ᱾ ᱟᱨ ᱱᱤᱛᱚᱜ ᱪᱟᱞᱟᱜ ᱟᱞᱮ ᱱᱟᱦᱟᱜ ᱟᱨ ᱫᱚᱲᱦᱟ ᱤᱭᱩ ᱴᱟᱨᱱ ᱯᱟᱲᱟᱜᱼᱟ ᱦᱟᱸᱰᱮ ᱠᱷᱚᱱᱟᱜ ᱱᱚᱛᱮ ᱰᱚᱢᱲᱟ ᱥᱮᱫ ᱪᱟᱞᱟᱜ ᱟᱞᱮ᱾ ᱰᱚᱢᱲᱟ ᱰᱚᱞᱯᱷᱤᱱ ᱴᱮᱞᱟᱨ ᱫᱚᱠᱟᱱ ᱨᱮᱞᱮ ᱮᱢ ᱟᱠᱟᱫᱼᱟ ᱱᱟᱦᱟᱜ᱾ ᱟᱨ ᱚᱸᱰᱮ ᱜᱮ ᱡᱟᱹᱥᱛᱤ ᱞᱮ ᱮᱢᱟ ᱟᱞᱮ ᱫᱚ, ᱱᱚᱰᱮ ᱵᱷᱩᱵᱽᱱᱮᱥᱚᱨ ᱨᱮᱫᱚ᱾ ᱚᱸᱰᱮ ᱵᱮᱥ ᱮ ᱥᱤᱞᱟᱹᱭᱟ᱾ ᱟᱨ ᱱᱚᱰᱮ ᱫᱚ ᱵᱞᱟᱣᱩᱡᱽ ᱥᱤᱞᱟᱹᱭ ᱠᱚᱫᱚ ᱠᱚ ᱤᱫᱤᱭᱟ 500 ᱴᱟᱠᱟ, ᱢᱟᱱᱮ ᱱᱚᱝᱠᱟ ᱱᱚᱨᱢᱟᱞ ᱥᱤᱞᱟᱹᱭ ᱫᱚ᱾ ᱟᱨ ᱰᱨᱮᱥ ᱨᱮᱱᱟᱜ ᱫᱚ ᱠᱩᱞᱤᱭᱟ ᱱᱟᱦᱟᱜ ᱵᱚ ᱛᱤᱱᱟᱹᱜ ᱤᱫᱤᱭᱟ᱾ ᱰᱨᱮᱥ ᱫᱚ ᱤᱧ ᱛᱤᱥ ᱦᱚᱸ ᱵᱟᱹᱧ ᱥᱤᱞᱟᱹᱭ ᱦᱚᱪᱚ ᱟᱠᱟᱫᱮᱭᱟ, ᱠᱷᱟᱹᱞᱤ ᱡᱟᱦᱟᱸ ᱤᱭᱟᱹ ᱜᱤᱧ, ᱱᱚᱣᱟ ᱵᱞᱟᱣᱩᱡᱽ ᱜᱤᱧ ᱥᱤᱞᱟᱹᱭ ᱦᱚᱪᱚ ᱟᱠᱟᱫᱮᱭᱟ᱾ ᱛᱚ ᱛᱮᱦᱮᱧ ᱱᱟᱦᱟᱜ ᱵᱚᱱ ᱠᱩᱞᱤᱭᱟ ᱛᱤᱱᱟᱹᱜ ᱤᱫᱤᱭᱟ᱾ ᱫᱟᱲᱮᱭᱟᱜ ᱠᱟᱱᱟ ᱯᱮ, ᱰᱚᱢᱲᱟ ᱞᱮ ᱥᱮᱴᱮᱨ ᱦᱩᱭᱩᱜ ᱠᱟᱱᱟ ᱱᱟᱦᱟᱜ᱾ ᱟᱨ ᱱᱚᱝᱠᱟᱛᱮ ᱧᱮᱞ ᱫᱟᱲᱮᱭᱟᱜ ᱠᱟᱱᱟ ᱯᱮ, ᱱᱚᱝᱠᱟᱛᱮ ᱯᱩᱨᱟᱹ ᱫᱚᱠᱟᱱ ᱜᱮ ᱯᱮᱨᱮᱡ ᱟᱠᱟᱱᱟ᱾ ᱟᱨ ᱢᱤᱫ ᱰᱚᱸᱰᱮᱠ ᱠᱷᱟᱱ ᱯᱩᱨᱟᱹ ᱵᱷᱤᱲᱚᱜᱼᱟ, ᱱᱚᱣᱟ ᱠᱚᱨᱮ ᱨᱟᱥᱛᱟ ᱦᱚᱸ ᱵᱟᱯᱮ ᱧᱮᱞ ᱧᱟᱢᱟ᱾ ᱜᱟᱹᱰᱤ ᱛᱮᱜᱮ ᱯᱮᱨᱮᱡ ᱠᱚᱜᱼᱟ ᱯᱩᱨᱟᱹ᱾ ᱟᱨ ᱛᱮᱦᱮᱧ ᱦᱟᱴ ᱵᱟᱹᱪᱩᱜ, ᱛᱮᱦᱮᱧ ᱪᱮᱫ ᱵᱟᱨ ᱠᱟᱱᱟ? ᱵᱩᱫᱷᱵᱟᱨ ᱠᱟᱱᱟ᱾ ᱜᱩᱨᱩᱵᱟᱨ ᱜᱟᱯᱟ ᱱᱟᱦᱟᱜ ᱦᱟᱴ ᱢᱮᱱᱟᱜᱼᱟ ᱱᱚᱰᱮ᱾ ᱟᱨ ᱱᱤᱛᱚᱜ ᱫᱚ ᱠᱟᱹᱴᱤᱡ ᱠᱷᱟᱹᱞᱤ ᱠᱷᱟᱹᱞᱤ ᱜᱮᱭᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱵᱷᱤᱛᱨᱤ ᱨᱮ ᱦᱟᱴ ᱦᱩᱭᱩᱜᱼᱟ᱾ ᱱᱚᱰᱮ ᱡᱮ ᱜᱚᱲᱤ ᱜᱚᱲᱤ ᱯᱮ ᱧᱮᱞᱮᱜᱼᱟ, ᱚᱱᱟ ᱵᱷᱤᱛᱨᱤ ᱨᱮ ᱦᱟᱴ ᱦᱩᱭᱩᱜᱼᱟ, ᱟᱹᱰᱤ ᱢᱟᱨᱟᱝ ᱦᱟᱴ᱾ ᱟᱨ ᱱᱚᱰᱮ ᱠᱷᱚᱱ ᱠᱟᱹᱴᱤᱡ ᱵᱮᱥ ᱥᱚᱥᱛᱟ, ᱢᱟᱱᱮ ᱪᱮᱫ, ᱡᱚᱛᱚᱣᱟᱜ ᱧᱟᱢᱚᱜᱼᱟ, ᱡᱚᱛᱚ ᱨᱚᱠᱚᱢᱟᱜ ᱡᱤᱱᱤᱥ ᱧᱟᱢᱚᱜᱼᱟ ᱱᱚᱣᱟ ᱦᱟᱴ ᱨᱮ, ᱯᱚᱨᱤᱵᱟ ᱠᱚ᱾ ᱟᱨ ᱱᱚᱛᱮ ᱧᱮᱞ ᱯᱮ ᱛᱤᱱᱟᱹᱜ ᱱᱟᱯᱟᱭ ᱱᱟᱯᱟᱭᱟᱜ, ᱢᱟᱱᱮ ᱡᱚᱛᱚ ᱡᱤᱱᱤᱥ ᱠᱚ ᱚᱰᱚᱠ ᱟᱠᱟᱫᱼᱟ ᱠᱚ᱾ ᱟᱨ ᱱᱚᱛᱮ ᱧᱮᱞ ᱯᱮ ᱪᱟᱸᱫᱚ ᱵᱚᱸᱜᱟ ᱛᱤᱱᱟᱹᱜ ᱱᱟᱯᱟᱭ ᱦᱟᱹᱥᱩᱨᱚᱜ ᱠᱟᱱᱟᱭ, ᱯᱩᱨᱟᱹ ᱱᱟᱯᱟᱭ ᱧᱮᱞᱚᱜ ᱠᱟᱱᱟᱭ, ᱥᱟᱥᱟᱝ ᱜᱮ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱝ ᱵᱤᱴᱤ ᱡᱚᱠᱷᱟᱱ ᱧᱮᱞ ᱫᱟᱲᱮᱭᱟᱜ ᱠᱟᱱᱟ ᱯᱮ, ᱟᱭᱤᱥᱠᱨᱤᱢ ᱤᱧ ᱟᱹᱜᱩ ᱟᱠᱟᱫᱼᱟ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱡᱚᱢᱮᱜᱼᱟᱭ᱾ ᱪᱮᱫ ᱞᱮᱠᱟ ᱵᱩᱡᱷᱟᱹᱜ ᱠᱟᱱᱟ ᱵᱮᱵᱤ? ᱳ, ᱧᱮᱞ ᱫᱟᱲᱮᱭᱟᱜ ᱠᱟᱱᱟ ᱯᱮ ᱪᱮᱫ ᱞᱮᱠᱟᱭᱮᱜᱼᱟᱭ? ᱫᱮᱞᱳ ᱤᱧ ᱠᱟᱹᱡ ᱫᱮᱥᱮ᱾ କାଇଁ ଦେଖ, କୁଆଡ଼େ କହୁଛ? ଆରେ ଅଛି। ᱭᱟᱢ ᱭᱟᱢ᱾ ᱭᱟᱢ ᱭᱟᱢ ᱡᱚᱢᱮᱜᱼᱟᱭ ᱵᱮᱵᱤ ᱫᱚ᱾ ᱟᱨ ᱱᱤᱛᱚᱜ ᱪᱟᱞᱟᱜ ᱠᱟᱱᱟᱞᱮ ᱥᱚᱯᱤᱝ ᱞᱟᱹᱜᱤᱫ ᱛᱮ᱾ ᱱᱩᱭ ᱡᱚᱠᱷᱟᱱ ᱰᱨᱮᱥ, ᱮᱠᱪᱩᱭᱮᱞᱤ ᱢᱟᱥᱮ ᱱᱩᱠᱩ ᱠᱟᱰᱟ ᱧᱮᱞ ᱠᱚ ᱢᱟ, ᱱᱩᱭ ᱠᱟᱰᱟ ᱫᱚ ᱯᱤ ᱟᱭ ᱢᱮᱥᱮ᱾ ᱩᱱᱟᱹᱜ ᱰᱷᱮᱨ ᱠᱟᱰᱟ ଛାଡ଼ିଛନ୍ତି ମାନେ ସେ ବାଟରେ, ସେ ଇଏ ଯେ ଗୋପୀ ଆସେ ତାକୁ ପିଟିବା ପାଇଁ। ᱟᱨ ᱚᱠᱚᱭ ᱦᱚᱸ ᱜᱩᱯᱤ ᱵᱟᱞᱟ ᱫᱚ ᱵᱟᱹᱪᱩᱜ ᱠᱚᱣᱟ, ᱱᱚᱝᱠᱟ ᱜᱮᱠᱚ ᱟᱲᱟᱜ ᱜᱤᱰᱤ ᱟᱠᱟᱫ ᱠᱚᱣᱟ ᱨᱳᱰ ᱨᱮ ᱵᱷᱩᱵᱽᱱᱮᱥᱚᱨ ᱨᱮᱦᱚᱸ᱾ ᱧᱮᱞ᱾ ᱟᱨ ᱮᱠᱪᱩᱭᱮᱞᱤ ᱱᱤᱛᱚᱜ ᱫᱚ ᱵᱤᱴᱤ ᱡᱚᱠᱟᱨ ᱥᱚᱯᱤᱝ ᱞᱮ ᱪᱟᱞᱟᱜ ᱞᱟᱹᱜᱤᱫ ᱦᱟᱸᱜ, ᱟᱨ ᱚᱱᱛᱮ ᱯᱚᱴᱤᱭᱟ ᱥᱮᱫ ᱪᱟᱞᱟᱜ ᱠᱟᱱᱟᱞᱮ ᱱᱤᱭᱟᱹ ᱡᱚᱠᱷᱟ ᱫᱚ ᱱᱟᱦᱟᱜ᱾ ᱟᱨ ᱚᱱᱛᱮ ᱨᱮ ᱧᱮᱞ ᱟᱵᱚ ᱱᱟᱣᱟ ᱱᱟᱣᱟ ᱫᱚᱠᱟᱱ᱾ ᱛᱚ ᱮᱠᱪᱩᱭᱮᱞᱤ ᱱᱩᱭ ᱟᱡ ᱵᱩᱲᱦᱤ ᱟᱭᱳ ᱡᱟᱦᱟᱸ, ᱩᱱᱤ ᱮᱢ ᱟᱠᱟᱣᱟᱫ ᱠᱤᱱᱟᱭ ᱱᱟᱦᱟᱜ, ᱮᱢ ᱟᱠᱟᱣᱟᱫᱮᱭᱟᱭ ᱯᱩᱭᱥᱟᱹ᱾ ᱛᱚ ᱫᱚᱛᱚ ᱠᱤᱨᱤᱧ ᱞᱟᱹᱜᱤᱫ ᱛᱮ, ᱛᱚ ᱚᱱᱟ ᱠᱷᱟᱹᱛᱤᱨ ᱫᱚᱛᱚ ᱠᱤᱨᱤᱧᱟᱭ ᱠᱟᱹᱱᱟᱹᱧ᱾ ᱟᱨ ᱴᱩᱭᱤᱝᱠᱮᱞ ᱢᱟ ᱢᱟᱲᱟᱝ ᱨᱮ ᱵᱤᱴᱤ ᱠᱤᱨᱤᱧ ᱟᱠᱟᱣᱟᱫᱮᱭᱟᱭ ᱛᱟᱦᱮᱸ ᱫᱚ᱾ ᱛᱚ ᱱᱩᱭ ᱡᱚᱠᱷᱟᱱ ᱟᱹᱞᱤᱧ ᱠᱤᱨᱤᱧ ᱪᱟᱞᱟᱜ ᱠᱟᱱᱟ᱾ ᱧᱮᱞ ᱫᱟᱲᱮᱭᱟᱜ ᱠᱚ ᱯᱮ, ᱟᱨ ᱢᱤᱫ ᱫᱷᱟᱣ ᱴᱨᱮᱱᱰᱥ ᱦᱮᱡ ᱦᱩᱭ ᱟᱠᱟᱱᱟ ᱱᱟᱦᱟᱜ᱾ ᱟᱨ ᱱᱚᱰᱮ ᱜᱮ ᱵᱤᱴᱤᱭᱟᱜ ᱫᱚᱠᱟᱱ ᱞᱮ, ᱢᱟᱱᱮ ᱰᱨᱮᱥ ᱞᱮ ᱧᱮᱞ ᱞᱟᱹᱜᱤᱫ ᱱᱟᱦᱟᱜ ᱱᱚᱰᱮ᱾ ᱟᱨ ᱪᱚᱞᱚ ᱧᱮᱞ ᱞᱮᱜᱮ ᱵᱚᱱ ᱪᱮᱫ ᱞᱮᱠᱟᱱᱟᱜ ᱠᱚᱯᱲᱟ ᱠᱚ ᱢᱮᱱᱟᱜᱼᱟ ᱱᱚᱰᱮ ᱵᱷᱤᱛᱨᱤ ᱨᱮ᱾ ᱵᱚᱞᱚᱱ ᱠᱟᱱᱟ ᱱᱟᱦᱟᱜ ᱞᱤᱧ ᱱᱤᱛᱚᱜ ᱫᱚ᱾ ᱟᱨ ᱱᱤᱛᱚᱝ ᱵᱮᱵᱤᱭᱟᱜ ᱰᱨᱮᱥ ᱵᱟᱪᱷᱟᱣᱮᱫᱼᱟ ᱞᱤᱧ, ᱧᱮᱞ ᱫᱟᱲᱮᱭᱟᱜ ᱠᱟᱱᱟ ᱯᱮ ᱱᱚᱜᱼᱚᱭ ᱛᱚᱨᱟ ᱪᱮᱫ ᱞᱮᱠᱟ ᱧᱮᱞᱚᱜ ᱠᱟᱱᱟ ᱱᱚᱣᱟ ᱰᱨᱮᱥ᱾ ᱟᱨ ᱱᱚᱣᱟᱧ ᱯᱚᱥᱚᱸᱫ ᱟᱠᱟᱫᱼᱟ ᱯᱷᱟᱥᱴ ᱨᱮ᱾ ᱱᱚᱣᱟ ᱪᱮᱫ ᱞᱮᱠᱟ ᱧᱮᱞᱚᱜ ᱠᱟᱱᱟ? ᱪᱚᱞᱚ, ᱴᱷᱤᱠ ᱜᱮᱭᱟ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱰᱨᱮᱥ ᱠᱚ ᱢᱮᱱᱟᱜᱼᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱟᱹᱰᱤ ᱱᱟᱯᱟᱭ ᱱᱟᱯᱟᱭ ᱰᱨᱮᱥ ᱢᱮᱱᱟᱜᱼᱟ ᱱᱚᱣᱟ ᱴᱨᱮᱱᱰᱥ ᱨᱮ᱾ ᱟᱨ ᱱᱚᱰᱮ ᱥᱮᱬᱟ ᱦᱚᱲ ᱠᱚᱣᱟᱜ ᱦᱚᱸ ᱢᱮᱱᱟᱜ ᱜᱮᱭᱟ, ᱟᱨ ᱡᱤᱱᱥ ᱠᱚ, ᱴᱤ ᱥᱟᱨᱴ ᱠᱚ, ᱥᱟᱨᱴ ᱠᱚ, ᱟᱨ ᱡᱚᱛᱚᱣᱟᱜ ᱢᱮᱱᱟᱜᱼᱟ᱾ ᱮᱠᱪᱩᱭᱮᱞᱤ ᱥᱟᱹᱲᱤ ᱫᱚ ᱵᱟᱹᱧ ᱧᱮᱞ ᱧᱟᱢ ᱞᱮᱫᱟ, ᱥᱟᱹᱲᱤ ᱫᱚ ᱯᱟᱞᱮ ᱵᱟᱹᱪᱩᱜ ᱟᱹᱱᱤᱡ ᱱᱚᱰᱮ ᱫᱚ᱾ ᱠᱷᱟᱹᱞᱤ ᱡᱚᱛᱚ ᱰᱨᱮᱥ ᱠᱚᱜᱮ ᱢᱮᱱᱟᱜᱼᱟ, ᱜᱤᱫᱽᱨᱟᱹ ᱠᱚᱣᱟᱜ, ᱥᱮᱬᱟ ᱦᱚᱲ ᱠᱚᱣᱟᱜ, ᱟᱨ ᱠᱚᱲᱟ ᱠᱚᱣᱟᱜ, ᱠᱩᱲᱤ ᱠᱚᱣᱟᱜ ᱡᱚᱛᱚᱣᱟᱜ ᱢᱮᱱᱟᱜᱼᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱰᱨᱮᱥ ᱢᱮᱱᱟᱜᱼᱟ ᱱᱚᱰᱮ᱾ ᱵᱟᱪᱷᱟᱣᱮᱫᱼᱟ ᱞᱤᱧ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱮᱠᱪᱩᱭᱮᱞᱤ ᱚᱱᱟ ᱤᱭᱮᱞᱳ ᱠᱟᱞᱟᱨᱟᱜ ᱵᱮᱥ ᱧᱮᱞᱚᱜ ᱠᱟᱱᱟ᱾ ᱟᱨ ᱱᱤᱛᱚᱜ ᱵᱟᱪᱷᱟᱣ ᱵᱟᱲᱟ ᱦᱩᱭ ᱠᱟᱛᱮ ᱱᱤᱛᱚᱝ ᱫᱚ ᱞᱟᱛᱟᱨ ᱥᱮᱫ ᱦᱟᱸᱜ ᱟᱬᱜᱚᱱ ᱠᱟᱱᱟᱞᱮ᱾ ᱟᱨ ᱱᱚᱛᱮ ᱞᱟᱛᱟᱨ ᱫᱚ ᱧᱮᱞ ᱫᱟᱲᱮᱭᱟᱜ ᱠᱟᱱᱟ ᱯᱮ, ᱱᱚᱛᱮ ᱫᱚ ᱡᱚᱛᱚ ᱠᱩᱲᱤ ᱠᱚᱣᱟᱜ, ᱠᱚᱲᱟ ᱠᱚᱣᱟᱜ, ᱱᱚᱣᱟ ᱯᱟᱥᱴᱟ ᱫᱚ ᱠᱚᱲᱟ ᱠᱚᱣᱟᱜ, ᱟᱨ ᱦᱟᱱᱛᱮ ᱵᱷᱤᱛᱨᱤ ᱥᱮᱫ ᱦᱚᱸ ᱠᱩᱲᱤ ᱠᱚᱣᱟᱜ ᱜᱮ᱾ ᱟᱨ ᱱᱚᱛᱮ ᱫᱚ ᱠᱚᱲᱟ ᱠᱚᱣᱟᱜ, ᱠᱩᱲᱤ ᱠᱚᱣᱟᱜ ᱡᱚᱛᱚ ᱢᱮᱥᱟᱢᱤᱥᱤ ᱢᱮᱱᱟᱜᱼᱟ᱾ ᱟᱨ ᱱᱤᱛᱚᱜ ᱱᱟᱦᱟᱜ ᱞᱤᱯᱷᱴ ᱛᱮ ᱞᱟᱛᱟᱨ ᱟᱬᱜᱚ ᱦᱩᱭᱩᱜ ᱠᱟᱱᱟ ᱱᱟᱦᱟᱜ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱵᱤᱴᱤ ᱥᱚᱵᱩᱵᱮᱲᱮ ᱡᱩᱫᱤ ᱤᱫᱤᱭᱮᱭᱟᱢ ᱩᱱᱤ, ᱡᱩᱫᱤ ᱢᱟᱱᱮ ᱢᱚᱞ ᱠᱚᱢ ᱪᱟᱞᱟᱜ ᱠᱷᱟᱱ, ᱡᱟᱦᱟᱱᱟᱜ ᱠᱚ ᱥᱚᱯᱤᱝ ᱠᱚ, ᱩᱱᱤ ᱫᱚ ᱢᱟᱱᱮ ᱟᱡ ᱫᱚ ᱥᱚᱯᱤᱝ ᱫᱚ ᱵᱟᱭ ᱦᱚᱪᱚ ᱟᱢᱟ, ᱵᱟᱭ ᱥᱚᱯᱤᱝ ᱦᱚᱪᱚ ᱟᱢᱟ᱾ ᱩᱱᱤ ᱫᱚ ᱦᱟᱱᱛᱮ ᱱᱟᱛᱮ, ᱦᱟᱱᱛᱮ ᱱᱟᱛᱮ ᱫᱟᱹᱲ ᱵᱟᱲᱟᱭᱟ ᱥᱚᱵᱩᱵᱮᱲᱮ᱾ ᱩᱱᱤ ᱯᱤᱪᱷᱟ ᱨᱮ ᱢᱤᱫ ᱦᱚᱲ ᱛᱟᱦᱮᱸ ᱨᱮᱱᱟᱜ ᱫᱚᱨᱠᱟᱨ, ᱵᱟᱝᱠᱷᱟᱱ ᱫᱚ ᱮᱠᱞᱟ ᱛᱮᱫᱚ ᱵᱟᱢ ᱥᱚᱯᱤᱝ ᱫᱟᱲᱮᱭᱟᱜᱼᱟ ᱱᱩᱭ ᱥᱟᱞᱟᱜ ᱫᱚ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱱᱚᱛᱮ ᱨᱮ ᱠᱩᱨᱛᱤ ᱠᱚ ᱢᱮᱱᱟᱜᱼᱟ᱾ ᱟᱨ ᱞᱮᱜᱤᱱᱥ ᱠᱚ ᱢᱮᱱᱟᱜᱼᱟ᱾ ᱱᱚᱰᱮ ᱵᱤᱴᱤ ᱮᱱᱮᱡ ᱡᱚᱝ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱩᱱᱤ ᱵᱤᱴᱤ ᱚᱸᱰᱮ ᱪᱟᱞᱟᱣ ᱞᱮᱱᱠᱷᱟᱱ ᱚᱱᱟ ᱫᱚᱛᱚ ᱠᱚ ᱡᱟᱦᱟᱸ ᱵᱟᱭ ᱛᱟᱦᱮᱱᱟ, ᱚᱱᱟ ᱫᱚᱛᱚ ᱠᱚ ᱵᱷᱤᱛᱨᱤ ᱨᱮᱜᱮ ᱵᱚᱞᱚᱱᱟᱭ, ᱚᱸᱰᱮ ᱤᱭᱟᱹ ᱵᱚᱞᱚᱱᱟᱭ, ᱦᱟᱱᱫᱮ ᱵᱚᱞᱚᱱᱟᱭ, ᱱᱟᱰᱮ ᱵᱚᱞᱚᱱᱟᱭ᱾ ᱚᱱᱟ ᱜᱟᱡᱟᱲ ᱜᱟᱡᱟᱲ ᱨᱮ ᱡᱟᱦᱟᱸ ᱨᱮᱠᱚ ᱟᱠᱟ ᱠᱟᱜᱼᱟ ᱠᱚ ᱰᱨᱮᱥ ᱠᱚ, ᱚᱸᱰᱮ ᱠᱚᱜᱮ ᱵᱚᱞᱚ ᱵᱟᱲᱟᱜᱼᱟ᱾ ᱱᱚᱛᱮ ᱨᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱯᱞᱟᱡᱳ ᱢᱮᱱᱟᱜᱼᱟ᱾ ᱟᱨ ᱱᱚᱛᱮ ᱫᱚ ᱧᱮᱞ ᱫᱟᱲᱮᱭᱟᱜ ᱠᱟᱱᱟ ᱯᱮ ᱠᱩᱨᱛᱤ᱾ ᱟᱨ ᱡᱚᱛᱚ ᱨᱚᱠᱚᱢᱟᱜ ᱱᱚᱰᱮ ᱵᱮᱥ ᱵᱮᱥ ᱢᱮᱱᱟᱜᱼᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱰᱨᱮᱥ᱾ ᱟᱨ ᱱᱩᱭ ᱫᱚ ᱯᱩᱨᱟᱹ ᱰᱟᱱᱥ ᱵᱟᱲᱟᱭᱮᱫᱼᱟ ᱦᱟᱱᱛᱮ ᱱᱟᱛᱮ᱾ ᱯᱩᱨᱟᱹ ᱵᱮᱥ ᱵᱮᱥ᱾ ᱛᱚ ᱱᱮᱠᱥᱴ ᱴᱟᱭᱤᱢ ᱡᱩᱫᱤ ᱟᱹᱞᱤᱧ ᱠᱤᱨᱤᱧ ᱥᱟᱱᱟ ᱞᱤᱧᱟ ᱱᱚᱝᱠᱟᱱᱟᱜ ᱠᱩᱨᱛᱤ ᱠᱚ, ᱰᱨᱮᱥ ᱠᱚ ᱟᱨ ᱡᱤᱱᱥ ᱠᱚ ᱠᱤ ᱴᱤ ᱥᱟᱨᱴ ᱠᱚ, ᱱᱚᱰᱮ ᱜᱮ ᱱᱟᱦᱟᱜ ᱞᱤᱧ ᱦᱤᱡᱩᱜᱼᱟ᱾ ᱢᱟᱱᱮ ᱩᱱᱟᱹᱜ ᱟᱹᱰᱤ ᱡᱳᱨᱤᱧ ᱠᱩᱥᱤᱭᱟᱜᱼᱟ ᱱᱚᱰᱮᱱᱟᱜ ᱰᱨᱮᱥ ᱠᱚ᱾ ᱟᱨ ᱱᱚᱰᱮᱱᱟᱜ ᱯᱨᱟᱭᱤᱡᱽ ᱠᱚ ᱧᱮᱞ ᱯᱮ, ᱚᱱᱟ ᱱᱚᱰᱮᱱᱟᱜ ᱯᱨᱟᱭᱤᱡᱽ᱾ ᱟᱨ ᱱᱚᱛᱮ ᱧᱮᱞ ᱯᱮ, ᱟᱹᱰᱤ ᱵᱮᱥ ᱵᱮᱥ ᱢᱮᱱᱟᱜᱼᱟ ᱰᱨᱮᱥ ᱠᱚ᱾ ᱟᱨ ᱱᱩᱭ ᱮᱱᱮᱡ ᱡᱚᱝ ᱠᱟᱱᱟᱭ ᱜᱚᱴᱟ ᱢᱤᱞᱮᱛᱟ᱾ ᱛᱚ ᱪᱚᱞᱚ ᱠᱟᱹᱴᱤᱡ ᱠᱟᱹᱴᱤᱡ ᱧᱮᱞ ᱡᱚᱜ ᱯᱮ ᱱᱚᱛᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱟᱸᱰᱮ ᱱᱟᱰᱮ ᱵᱚᱞᱚ ᱵᱟᱲᱟᱜ ᱠᱟᱱᱟᱭ ᱥᱚᱵᱩ ᱵᱟᱲᱮ᱾ ᱟᱨ ᱦᱟᱱᱛᱮ ᱨᱮ ᱦᱟᱥᱵᱮᱱᱰ ᱛᱤᱠᱤᱱ ᱫᱚ ᱵᱤᱞ ᱮᱜᱼᱟ ᱠᱤᱱ ᱱᱚᱛᱮ ᱨᱮ᱾ ᱟᱨ ᱱᱤᱛᱚᱜ ᱫᱚ ᱠᱷᱟᱹᱞᱤ ᱵᱤᱴᱤᱭᱟᱜ ᱰᱨᱮᱥ ᱟᱨ ᱴᱩᱭᱤᱝᱠᱤᱞᱟᱜ ᱞᱮᱜᱤᱱᱥ ᱟᱨ ᱤᱱᱟᱹᱜ ᱜᱮᱞᱮ ᱤᱫᱤ ᱟᱠᱟᱫᱼᱟ᱾ ᱟᱨ ᱱᱤᱛᱚᱜ ᱱᱟᱦᱟᱜ ᱵᱤᱞ ᱮᱜᱼᱟᱭ ᱦᱟᱥᱵᱮᱱᱰ ᱛᱟᱹᱠᱤᱱ ᱚᱱᱛᱮ ᱨᱮ, ᱟᱨ ᱟᱞᱮ ᱱᱚᱛᱮ ᱨᱮ ᱵᱤᱴᱤᱧ ᱧᱮᱞ ᱟᱠᱟᱫ, ᱠᱚᱭᱚᱜ ᱟᱠᱟᱫᱮᱭᱟᱹᱧ ᱚᱠᱟ ᱠᱚᱨᱮ ᱯᱟᱪᱮᱫ ᱪᱮᱫ ᱰᱨᱮᱥ ᱠᱚ ᱦᱟᱱᱛᱮ ᱱᱟᱛᱮ ᱢᱟᱱᱮ᱾ ᱛᱚ ᱚᱱᱟ ᱠᱷᱟᱹᱛᱤᱨ ᱱᱚᱛᱮ ᱨᱮ ᱢᱮᱱᱟᱜ ᱞᱤᱧᱟ᱾ ᱟᱨ ᱰᱨᱮᱥ ᱠᱚᱧ ᱫᱮᱠᱷᱟᱣ ᱦᱚᱪᱚ ᱟᱯᱮ ᱠᱟᱱᱟ ᱱᱚᱛᱮᱱᱟᱜ ᱪᱮᱫ ᱞᱮᱠᱟ᱾ ᱟᱨ ᱟᱹᱰᱤ ᱱᱟᱯᱟᱭ ᱱᱟᱯᱟᱭ ᱰᱨᱮᱥ ᱛᱟᱦᱮᱸ ᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ᱾ ᱠᱤᱨᱤᱧ ᱵᱟᱲᱟ ᱦᱩᱭ ᱠᱮᱜᱼᱟ ᱞᱮ ᱴᱨᱮᱱᱰᱥ ᱨᱮ, ᱟᱨ ᱱᱤᱛᱚᱜ ᱨᱩᱣᱟᱹᱲ ᱠᱟᱱᱟ ᱞᱮ ᱚᱲᱟᱜ, ᱚᱲᱟᱜ ᱫᱚ ᱵᱟᱝᱟ, ᱟᱨ ᱦᱟᱥᱵᱮᱱᱰ ᱛᱟᱹᱠᱤᱱ ᱠᱟᱹᱴᱤᱡ ᱡᱚᱛᱟ ᱞᱮ ᱠᱤᱨᱤᱧ ᱡᱚᱝ ᱠᱟᱱᱟ, ᱡᱚᱛᱟ ᱛᱟᱹᱠᱤᱱ ᱛᱚᱯᱟ ᱟᱠᱟᱱᱟ᱾ ᱟᱨ ᱱᱚᱰᱮ ᱵᱚᱱ ᱧᱮᱞ ᱛᱚᱨᱟᱭᱟ, ᱟᱨ ᱴᱤᱵᱷᱤ ᱫᱚᱠᱟᱱ ᱞᱮ ᱧᱮᱞ ᱛᱚᱨᱟᱭᱟ, ᱫᱚᱠᱟᱱ ᱱᱚᱰᱮ ᱪᱮᱫ ᱞᱮᱠᱟ ᱯᱨᱟᱭᱤᱥ ᱠᱚ ᱪᱮᱫ ᱞᱮᱠᱟ᱾ ᱛᱚ ᱧᱮᱞᱟᱵᱚᱱ ᱪᱚᱞᱚ ᱴᱤᱵᱷᱤ ᱪᱮᱫ ᱞᱮᱠᱟ ᱪᱮᱫ ᱞᱮᱠᱟᱱᱟᱜ ᱢᱮᱱᱟᱜᱼᱟ ᱱᱚᱰᱮ᱾ କ'ଣ କହୁଥିଲେ? ସେ ଆମର ଆପଣ ଯୋଉ ଏପଟ ସାଇଡ୍ ଦେଖନ୍ତୁ, ସେପଟ ସାଇଡ୍ ଦେଖନ୍ତୁ, ସେମ୍ ହେଇଯାଉଛି। ଏଟା ସବୁ ହାର୍ଡ ପ୍ୟାନେଲ। ଏଟା ଆପଣଙ୍କର ଫୁଲି ହାର୍ଡ ପ୍ୟାନେଲ। ଏଟା ଯେମିତି ଲିକ୍ୱିଡ ପ୍ୟାନେଲ, ଏଟା ହାର୍ଡ ପ୍ୟାନେଲ। ପ୍ଲସ୍ ᱛᱚ ᱮᱠᱪᱩᱭᱮᱞᱤ ᱱᱤᱛᱚᱝ ᱟᱹᱭᱩᱵ ᱴᱟᱭᱤᱢ ᱨᱮ ᱪᱮ ᱟᱹᱰᱤ ᱜᱮ ᱢᱟᱱᱮ ᱟᱹᱰᱤ ᱥᱚᱠᱛᱚ ᱡᱟᱢᱚᱜᱼᱟ ᱱᱚᱣᱟ ᱵᱷᱩᱵᱽᱱᱮᱥᱚᱨ ᱨᱮ ᱴᱨᱟᱯᱷᱤᱠ᱾ ᱟᱨ ᱢᱟᱱᱮ ᱧᱮᱞ ᱯᱮ ᱱᱚᱜᱼᱚᱭ ᱱᱚᱝᱠᱟ ᱱᱚᱰᱮ ᱤᱭᱩᱴᱟᱨᱱ ᱫᱷᱟᱹᱵᱤᱡ ᱱᱚᱰᱮ ᱴᱨᱟᱯᱷᱤᱠ ᱢᱮᱱᱟᱜ ᱜᱮᱭᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱛᱮᱦᱮᱧ ᱢᱟ ᱟᱨᱦᱚᱸ ᱪᱷᱩᱴᱤ ᱫᱤᱱ ᱠᱟᱱᱟ, ᱟᱨ ᱡᱟᱹᱥᱛᱤ ᱟᱨᱦᱚᱸ ᱦᱚᱲ ᱚᱰᱚᱠ ᱠᱚᱜᱼᱟ ᱠᱚ ᱵᱟᱦᱨᱮ ᱥᱮᱫ, ᱥᱚ ᱱᱚᱝᱠᱟ ᱜᱮ ᱟᱨᱦᱚᱸ ᱟᱹᱰᱤ ᱥᱚᱠᱛᱚ᱾ ᱟᱨ ᱱᱤᱛᱚᱜ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱴᱨᱮᱱᱰᱥ ᱯᱷᱩᱴᱣᱮᱭᱟᱨ ᱦᱮᱡ ᱦᱩᱭ ᱟᱠᱟᱱᱟ ᱱᱟᱦᱟᱜ᱾ ᱱᱚᱰᱮ ᱦᱟᱥᱵᱮᱱᱰ ᱛᱟᱹᱠᱤᱱᱟᱜ ᱠᱟᱹᱴᱤᱡ ᱡᱚᱛᱟ ᱞᱮ ᱤᱫᱤᱭᱟ᱾ ᱱᱚᱜᱼᱚᱭ ᱱᱚᱣᱟ ᱡᱚᱛᱟ ᱠᱤᱨᱤᱧ ᱦᱩᱭᱩᱜ ᱠᱟᱱᱟ, ᱡᱚᱛᱟ᱾ ᱱᱚᱛᱮ ᱫᱚ ᱵᱮᱞᱴ ᱡᱚᱛᱟ ᱢᱮᱱᱟᱜᱼᱟ, ᱢᱟᱱᱮ ᱵᱮᱞᱴ ᱟᱜ᱾ ᱱᱚᱰᱮ ᱦᱚᱸ ᱢᱮᱱᱟᱜ ᱜᱮᱭᱟ ᱥᱚᱱᱩ, ᱱᱚᱜᱼᱚᱭ᱾ ᱱᱚᱜᱼᱚᱭ ᱱᱚᱝᱠᱟᱱ᱾ ᱱᱚᱣᱟ ᱦᱚᱸ ᱟᱹᱰᱤ ᱥᱴᱨᱚᱝ ᱜᱮᱭᱟ, ᱧᱮᱞ ᱢᱮ᱾ ᱴᱷᱤᱠ ᱜᱮᱭᱟ ᱱᱚᱣᱟ᱾ ᱦᱳ, ᱡᱟ, ᱡᱟ, ᱡᱟ᱾ ᱱᱚᱰᱮ ᱫᱩᱲᱩᱵ ᱠᱟᱛᱮ ᱜᱮ᱾ ᱯᱷᱟᱥᱴ ᱴᱟᱭᱤᱢ ᱱᱚᱝᱠᱟᱱᱟᱜ ᱡᱚᱛᱟᱭ ᱢᱮᱱᱮᱜᱼᱟ᱾ ᱤᱫᱤᱭᱟᱹᱧ ᱱᱚᱝᱠᱟᱱᱟᱜ ᱡᱩᱛᱟᱹ ᱛᱤᱥ ᱦᱚᱸ ᱵᱟᱭ ᱦᱚᱨᱚᱜ ᱠᱟᱜᱼᱟ᱾ ᱛᱚ ᱢᱮᱱᱮᱫᱼᱟ ᱱᱚᱝᱠᱟᱱᱟᱜ ᱡᱩᱛᱟᱹᱧ ᱤᱫᱤᱭᱟ ᱢᱮᱱᱮᱫᱼᱟ᱾ ᱛᱚ ᱪᱚᱞᱚ ᱤᱫᱤ ᱢᱮ᱾ ᱚᱱᱟ ᱫᱚ ᱟᱹᱰᱤ ᱢᱟᱨᱟᱝ ᱜᱮᱭᱟ ᱪᱮ, ᱟᱢᱟᱜ ᱫᱚ ᱵᱟᱭ ᱦᱩᱭᱩᱜᱼᱟ᱾ 4000 ᱱᱚᱣᱟ᱾ ᱚᱱᱟ ᱫᱚ ᱵᱨᱟᱱᱰ ᱵᱟᱞᱟ ᱠᱟᱱ ᱫᱚ᱾ ᱴᱨᱮᱱᱰᱥ ᱨᱮ ᱯᱟᱨᱟ, ᱴᱨᱮᱱᱰᱥ ᱠᱟᱱᱟ ᱱᱚᱣᱟ᱾ ᱴᱨᱮᱱᱰᱥ ᱨᱮᱫᱚ ᱡᱚᱛᱚ ᱜᱮ ᱢᱟᱱᱮ ᱫᱟᱢ ᱫᱟᱢ ᱜᱮᱭᱟ, ᱡᱚᱛᱚ ᱫᱚ, ᱡᱚᱛᱟ ᱜᱮ᱾ ᱟᱨ ᱠᱟᱹᱴᱤᱡ ᱞᱟᱥᱴᱤᱝ ᱦᱚᱸ ᱞᱟᱥᱴᱤᱝᱚᱜ ᱜᱮᱭᱟ ᱠᱟᱹᱴᱤᱡ ᱠᱟᱹᱴᱤᱡ, ᱢᱟᱱᱮ ᱡᱟᱹᱥᱛᱤ ᱫᱤᱱ᱾ ᱟᱨ ᱱᱤᱛᱚᱜ ᱴᱨᱟᱭᱮᱫᱼᱟ ᱠᱤᱱ, ᱪᱮᱫ ᱞᱮᱠᱟ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ, ᱱᱩᱭ ᱴᱨᱟᱭᱮᱫᱼᱟᱭ᱾ ᱛᱤᱱᱟᱹᱜ ᱰᱷᱮᱨ ᱴᱨᱟᱭ ᱠᱮᱫᱼᱟᱭ ᱡᱩᱛᱟ, ᱞᱟᱹᱭ ᱢᱮᱥᱮ? ᱪᱟᱨᱴᱤ ᱡᱩᱛᱟ ᱴᱨᱟᱭ ᱠᱮᱫᱼᱟᱭ ᱟᱨ ᱵᱟᱨᱭᱟ, ᱟᱨ ᱟᱨᱦᱚᱸ ᱴᱨᱟᱭ ᱞᱟᱹᱜᱤᱫ ᱟᱨ ᱢᱤᱫᱴᱟᱝ᱾ ᱟᱨ ᱦᱚᱲ ᱜᱮ ᱮᱜᱮᱨ ᱠᱚᱣᱟᱭ, ᱩᱱᱟᱹᱜ ᱰᱷᱮᱨ ᱡᱩᱛᱟ ᱦᱚᱸ ᱵᱟᱯᱮ ᱵᱟᱪᱷᱟᱣᱮᱫᱼᱟ᱾ ᱟᱨ ᱱᱚᱣᱟ ᱫᱚ? ᱯᱷᱟᱭᱱᱟᱞᱤ ᱱᱚᱜᱼᱚᱭ ᱱᱚᱣᱟ ᱡᱩᱛᱟᱭ ᱥᱤᱞᱮᱠᱴ ᱠᱮᱫᱼᱟ, ᱫᱮᱠᱷᱟ ᱢᱮᱥᱮ᱾ ᱱᱚᱜᱼᱚᱭ ᱱᱚᱣᱟ ᱡᱩᱛᱟ᱾ ᱦᱟᱸᱰᱮ ᱟᱨ ᱢᱤᱫᱴᱟᱝ ᱡᱟᱦᱟᱸ ᱚᱱᱟ ᱴᱨᱮᱱᱰᱥ ᱥᱴᱳᱨ ᱪᱟᱞᱟᱣ ᱞᱮᱱᱟ ᱞᱮ ᱛᱟᱦᱮᱸ, ᱴᱨᱮᱱᱰᱥ ᱫᱚᱠᱟᱱ ᱛᱮ ᱚᱱᱟ ᱡᱟᱦᱟᱸ ᱱᱩᱭᱟᱜ ᱰᱨᱮᱥ ᱞᱮ ᱠᱤᱨᱤᱧ ᱠᱮᱜᱼᱟ ᱟᱨ ᱵᱤᱴᱤᱭᱟᱜ, ᱛᱚ ᱢᱟᱨᱟᱝ ᱵᱤᱴᱤᱭᱟᱜ ᱞᱮᱜᱤᱱᱥ ᱠᱤᱨᱤᱧ ᱦᱩᱭᱱᱟ ᱩᱱᱤᱭᱟᱜ, ᱱᱩᱭ ᱫᱚ ᱰᱨᱮᱥ ᱠᱤᱨᱤᱧ ᱠᱮᱜᱼᱟ ᱞᱮ᱾ ᱛᱚ ᱚᱸᱰᱮ ᱠᱷᱚᱱᱟᱜ ᱢᱤᱫᱴᱟᱝ ᱠᱩᱯᱚᱱ ᱧᱟᱢ ᱦᱩᱭ ᱟᱠᱟᱱᱟ, ᱡᱩᱫᱤ 1500 ᱴᱟᱠᱟ ᱨᱮᱱᱟᱜ ᱠᱤᱨᱤᱧ ᱠᱷᱟᱱᱮᱢ 500 ᱴᱟᱠᱟ ᱯᱷᱨᱤ ᱰᱤᱥᱠᱟᱣᱩᱱᱴ᱾ ᱪᱮᱛᱟᱱ ᱦᱮᱡ ᱦᱩᱭ ᱟᱠᱟᱱᱟ, ᱱᱚᱸᱰᱮ ᱫᱚ ᱞᱮᱰᱤᱡᱽ ᱠᱚᱣᱟᱜ ᱜᱮ ᱡᱚᱛᱚ ᱢᱮᱱᱟᱜᱼᱟ, ᱡᱚᱛᱚ ᱜᱚᱴᱟ ᱧᱮᱞ ᱫᱟᱲᱮᱭᱟᱜ ᱠᱟᱱᱟ ᱯᱮ, ᱞᱮᱰᱤᱡᱽ ᱠᱚᱣᱟᱜ ᱜᱮ ᱢᱮᱱᱟᱜᱼᱟ ᱜᱚᱴᱟ ᱱᱤᱛᱚᱝ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱟᱯᱟᱭ ᱥᱮᱱᱰᱮᱞ ᱢᱮᱱᱟᱜᱼᱟ᱾ ᱟᱨ ᱱᱚᱣᱟ ᱠᱩᱲᱤ ᱠᱚᱣᱟᱜ ᱥᱚᱠᱛᱚ ᱩᱥᱩᱞ ᱩᱥᱩᱞᱟᱜ ᱧᱮᱞ ᱫᱟᱲᱮᱭᱟᱜ ᱠᱟᱱᱟ, ᱦᱟᱭ ᱦᱤᱞ᱾ ᱟᱨ ᱱᱚᱛᱮ ᱫᱚ ᱯᱩᱨᱟᱹ ᱱᱚᱜᱼᱚᱭ ᱧᱮᱞ ᱫᱟᱲᱮᱭᱟᱜ ᱠᱟᱱᱟ ᱯᱮ ᱟᱹᱰᱤ ᱱᱟᱯᱟᱭ ᱱᱟᱯᱟᱭ ᱢᱮᱱᱟᱜᱼᱟ ᱥᱮᱱᱰᱮᱞ᱾ ᱟᱨ ᱯᱨᱟᱭᱤᱥ ᱠᱚᱦᱚᱸ ᱱᱚᱰᱮᱱᱟᱜ ᱫᱚ ᱫᱟᱢ ᱫᱟᱢ ᱜᱮᱭᱟ, ᱡᱮᱢᱛᱤ ᱠᱤ 2-3 ᱦᱟᱡᱟᱨ ᱜᱟᱱ ᱫᱟᱢᱟ᱾ ᱟᱨ ᱞᱟᱥᱴᱤᱝ ᱦᱚᱸ ᱡᱟᱹᱥᱛᱤ ᱜᱮ ᱞᱟᱥᱴᱤᱝᱟᱭ᱾ ᱟᱨ ᱢᱟᱱᱮ ᱚᱠᱟ ᱚᱠᱟ ᱠᱚᱪᱚᱝ ᱟᱨ ᱚᱠᱟ ᱠᱚᱪᱚᱝ ᱞᱚᱜᱚᱱ ᱜᱮ ᱤᱭᱟᱹᱜᱼᱟ᱾ ᱤᱧ ᱫᱚ ᱱᱚᱰᱮ ᱠᱷᱚᱱ ᱜᱮ ᱡᱟᱹᱥᱛᱤᱧ ᱤᱫᱤᱭᱟ ᱥᱮᱱᱰᱮᱞ ᱠᱚ᱾ ᱟᱨ ᱱᱚᱛᱮ ᱧᱮᱞ ᱫᱟᱲᱮᱭᱟᱜ ᱠᱟᱱᱟ, ᱱᱚᱛᱮ ᱫᱚ ᱡᱚᱛᱚ ᱜᱤᱫᱽᱨᱟᱹ ᱠᱚᱣᱟᱜ ᱢᱮᱱᱟᱜᱼᱟ᱾ ᱟᱨ ᱱᱚᱰᱮ ᱥᱩᱡᱽ ᱠᱚ ᱢᱮᱱᱟᱜᱼᱟ, ᱡᱚᱛᱟ ᱠᱚ, ᱪᱚᱯᱯᱚᱞ ᱠᱚ, ᱢᱟᱱᱮ ᱡᱚᱛᱚ ᱞᱮᱠᱟᱱᱟᱜ ᱢᱮᱱᱟᱜᱼᱟ᱾ ᱠᱚᱲᱟ ᱠᱚᱣᱟᱜ, ᱠᱩᱲᱤ ᱠᱚᱣᱟᱜ ᱱᱚᱰᱮ ᱫᱚ ᱴᱟᱸᱜᱟᱣ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱤᱱᱟᱹᱜ ᱱᱟᱯᱟᱭ ᱱᱟᱯᱟᱭ ᱡᱚᱛᱟ ᱢᱮᱱᱟᱜᱼᱟ ᱱᱚᱰᱮ᱾ ᱟᱨ ᱵᱤᱴᱤ ᱡᱚᱠᱷᱟ ᱨᱮ ᱡᱩᱫᱤ ᱡᱟᱦᱟᱸ ᱛᱤᱥ ᱠᱤᱨᱤᱧ ᱨᱮᱱᱟᱜ ᱛᱟᱦᱮᱱᱟ, ᱛᱚ ᱟᱞᱮ ᱫᱚ ᱱᱚᱰᱮ ᱠᱷᱚᱱ ᱜᱮᱞᱮ ᱤᱫᱤᱭᱟ, ᱴᱨᱮᱱᱰᱥ ᱯᱷᱩᱴᱣᱮᱭᱟᱨ ᱠᱷᱚᱱ ᱜᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱡᱚᱛᱚ ᱰᱮᱞᱤ ᱤᱭᱩᱡᱽ ᱦᱚᱸ ᱢᱮᱱᱟᱜᱼᱟ ᱱᱚᱜᱼᱚᱭ᱾ ᱟᱨ ᱵᱩᱴ ᱠᱚᱦᱚᱸ ᱢᱮᱱᱟᱜᱼᱟ᱾ ᱡᱚᱛᱚ ᱨᱚᱠᱚᱢᱟᱜ᱾ ᱟᱨ ᱱᱚᱛᱮ ᱨᱮ ᱵᱮᱜᱽ ᱠᱚᱦᱚᱸ ᱠᱚ ᱫᱚᱠᱟᱱ ᱟᱠᱟᱫᱼᱟ ᱱᱚᱰᱮ᱾ ᱟᱨ ᱱᱚᱛᱮ ᱫᱚ ᱯᱩᱨᱟᱹ ᱵᱷᱮᱱᱤᱴᱤ ᱵᱮᱜᱽ ᱢᱮᱱᱟᱜᱼᱟ, ᱱᱚᱛᱮ ᱨᱮ ᱡᱚᱛᱚ ᱯᱚᱨᱥ ᱠᱚ᱾ ᱟᱹᱰᱤ ᱱᱟᱯᱟᱭ ᱱᱟᱯᱟᱭᱟᱜ᱾ ᱚᱰᱚᱠ ᱠᱟᱱᱟᱞᱮ ᱚᱸᱰᱮ ᱠᱷᱚᱱᱟᱜ, ᱴᱨᱮᱱᱰᱥ ᱠᱷᱚᱱᱟᱜ, ᱟᱨ ᱢᱤᱫᱴᱟᱝ ᱡᱟᱭᱜᱟ ᱞᱮ ᱪᱟᱞᱟᱜᱼᱟ ᱱᱟᱦᱟᱜ᱾ ᱟᱨ ᱚᱸᱰᱮ ᱚᱠᱟ ᱛᱮᱵᱚᱱ ᱪᱟᱞᱟᱜᱼᱟ, ᱢᱟ ᱞᱟᱹᱭ ᱢᱮ? ᱚ, ᱯᱷᱟᱭᱱᱟᱞᱤ ᱟᱞᱮ ᱱᱤᱛᱚᱝ ᱚᱲᱟᱜ ᱞᱮ ᱥᱮᱴᱮᱨ ᱮᱱᱟ ᱱᱟᱦᱟᱜ ᱱᱚᱰᱮ᱾ ᱟᱨ ᱱᱤᱛᱚᱜ ᱫᱚ ᱠᱤᱨᱤᱧ ᱵᱟᱲᱟ ᱦᱩᱭ ᱠᱮᱜᱼᱟ ᱞᱮ ᱡᱚᱛᱚᱣᱟᱜ᱾ ᱟᱨ ᱪᱮᱫ ᱪᱮᱫ ᱠᱚᱞᱮ ᱠᱤᱨᱤᱧ ᱟᱠᱟᱫᱼᱟ ᱠᱟᱹᱴᱤᱡ ᱛᱮᱞᱤᱧ᱾ ᱦᱳᱭ ᱛᱚᱨᱟ ᱦᱟᱥᱵᱮᱱᱰ ᱛᱟᱹᱠᱤᱱ ᱡᱚᱠᱷᱟᱨ ᱡᱚᱛᱟ ᱞᱮ ᱟᱹᱜᱩ ᱟᱠᱟᱫᱼᱟ, ᱱᱚᱝᱠᱟᱱᱟᱜ ᱢᱮᱱᱟᱜᱼᱟ᱾ ᱟᱨ ᱢᱟᱨᱟᱝ ᱵᱤᱴᱤ ᱡᱚᱠᱷᱟᱨ ᱱᱚᱜᱼᱚᱭ ᱞᱮᱜᱤᱱᱥ ᱢᱤᱫᱴᱟᱝ ᱟᱹᱜᱩ ᱦᱩᱭ ᱟᱠᱟᱱᱟ, ᱞᱮᱜᱤᱱᱥ᱾ ᱦᱳᱭ, ᱧᱮᱞ ᱪᱟᱵᱟ ᱠᱮᱜᱼᱟ ᱯᱮ ᱰᱨᱮᱥ ᱠᱚ, ᱱᱚᱣᱟ ᱠᱚᱜᱮ ᱞᱮ ᱠᱤᱨᱤᱧ ᱞᱮᱫᱼᱟ ᱛᱟᱦᱮᱸ ᱫᱚ᱾ ᱟᱨ ᱴᱤᱵᱷᱤ ᱡᱟᱦᱟᱸ ᱨᱮᱞᱮ ᱮᱢ ᱞᱮᱫᱼᱟ ᱛᱟᱦᱮᱸ, ᱚᱸᱰᱮ ᱞᱮ ᱪᱟᱞᱟᱣ ᱞᱮᱱ ᱜᱮᱭᱟ ᱛᱟᱦᱮᱸ ᱫᱚ᱾ ᱟᱨ ᱚᱱᱟ ᱫᱚᱠᱟᱱ ᱛᱮᱦᱮᱧ ᱵᱚᱱᱫ ᱜᱮᱭᱟ, ᱵᱟᱭ ᱠᱷᱩᱞᱟᱹᱣ ᱠᱟᱜᱼᱟ᱾ ᱟᱨ ᱯᱷᱳᱱ ᱟᱫᱮᱭᱟ ᱞᱮ ᱛᱟᱦᱮᱸ ᱫᱚ, ᱟᱨ ᱯᱷᱳᱱ ᱦᱚᱸ ᱵᱟᱭ ᱨᱟᱠᱟᱵᱮᱜᱼᱟ᱾ ᱛᱚ ᱪᱮᱫ ᱞᱮ ᱪᱤᱠᱟᱹᱭᱟ, ᱜᱟᱯᱟ ᱧᱮᱞ ᱦᱩᱭᱩᱜᱼᱟ ᱱᱟᱦᱟᱜ, ᱡᱩᱫᱤ ᱜᱟᱯᱟ ᱪᱟᱞᱟᱜ ᱟᱹᱠᱤᱱ ᱦᱟᱥᱵᱮᱱᱰ ᱛᱟᱹᱠᱤᱱ ᱚᱸᱰᱮ ᱫᱚᱠᱟᱱ, ᱟᱨ ᱡᱩᱫᱤ ᱱᱟᱦᱟᱜ ᱵᱟᱹᱠᱤᱱ ᱠᱚᱨᱟᱣ ᱠᱷᱟᱡ ᱟᱹᱜᱩ ᱩᱛᱟᱹᱨᱟᱞᱮ ᱚᱸᱰᱮ᱾ ᱩᱱᱟᱹᱜ ᱫᱤᱱ ᱦᱩᱭᱮᱱ ᱜᱮᱭᱟ, ᱢᱟᱱᱮ 2 ᱥᱚᱯᱛᱟᱦᱚ ᱜᱟᱱ ᱦᱩᱭᱮᱱ ᱜᱮᱭᱟ ᱵᱟᱭ ᱠᱚᱨᱟᱣ ᱦᱩᱭ ᱟᱠᱟᱱ ᱱᱤᱛᱚᱜ ᱫᱷᱟᱹᱵᱤᱡ ᱛᱮ ᱴᱤᱵᱷᱤ᱾ ᱛᱚ ᱮᱴᱟᱜᱟᱜ ᱜᱮᱞᱮ ᱠᱤᱨᱤᱧᱟ, ᱵᱟᱝᱠᱷᱟᱱ ᱫᱚ ᱚᱱᱟ ᱡᱩᱫᱤ ᱵᱟᱭ ᱜᱟᱱᱚᱜ ᱠᱷᱟᱱ ᱫᱚ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ ᱛᱮᱦᱮᱧᱟᱜ ᱵᱞᱚᱜ? ᱛᱚ ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱞᱟᱭᱤᱠ ᱯᱮ, ᱥᱮᱭᱟᱨ ᱯᱮ᱾ ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱯᱞᱤᱡᱽ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱛᱟᱹᱞᱤᱧ ᱯᱮ᱾ ᱟᱨ ᱱᱚᱝᱠᱟ ᱜᱮ ᱟᱨᱦᱚᱸ ᱢᱟᱲᱟᱝ ᱥᱮᱫ ᱥᱟᱯᱳᱨᱴ ᱮᱢᱟᱞᱤᱧ ᱯᱮ᱾ ᱢᱟ ᱛᱚᱵᱮ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱟᱨ ᱡᱚᱦᱟᱨ ᱟᱨ ᱜᱩᱰ ᱱᱟᱭᱤᱴ᱾